ᱱᱤᱭᱟᱹ ᱰᱤᱡᱮ ᱠᱟᱱᱟ, ᱱᱤᱭᱟᱹ ᱫᱚ ᱰᱤᱡᱮ ᱵᱚᱠᱥ ᱠᱚ ᱤᱫᱤᱭᱮᱫ ᱠᱟᱱᱟ᱾ जब ऐसा देखा होगा तो वे क्या सोच रहे होंगे? ᱡᱟᱦᱟᱸ ᱯᱟᱹᱦᱤᱞ ᱠᱞᱤᱯ ᱨᱮ ᱟᱯᱮ ᱯᱮ ᱧᱮᱞ ᱠᱮᱜᱼᱟ, ᱰᱷᱟᱹᱣ ᱰᱷᱟᱹᱣ ᱠᱟᱛᱮ ᱞᱚᱜ ᱠᱟᱱᱟ ᱰᱤᱡᱮ ᱵᱚᱠᱥ ᱠᱚ, ᱡᱮᱨᱮᱲᱟᱜ ᱠᱟᱱᱟ ᱯᱮᱱᱰᱮᱞ, ᱥᱴᱮᱡᱽ, ᱥᱟᱱᱟᱢ ᱠᱚ ᱨᱟᱯᱟᱜ ᱪᱟᱵᱟᱭᱮᱫ ᱠᱟᱱᱟ᱾ ᱥᱟᱶᱛᱮ ᱢᱟᱭᱤᱠ ᱡᱟᱦᱟᱸ ᱛᱟᱦᱮᱸ ᱠᱟᱱᱟ, ᱢᱟᱫ ᱨᱮᱠᱚ ᱴᱟᱸᱜᱟᱣ ᱟᱠᱟᱫ ᱛᱟᱦᱮᱱᱟ, ᱚᱱᱟ ᱦᱚᱸ ᱚᱨ ᱯᱷᱮᱰ ᱠᱟᱛᱮ ᱠᱟᱨᱪᱟᱫ ᱠᱚᱨᱪᱚᱫ ᱪᱟᱵᱟ ᱠᱮᱫᱟ ᱠᱚ᱾ ᱥᱟᱶᱛᱮ ᱪᱮᱭᱟᱨ ᱡᱟᱦᱟᱸ ᱛᱤᱱᱟᱹᱜ ᱛᱟᱦᱮᱸ ᱠᱟᱱᱟ, ᱪᱮᱭᱟᱨ ᱦᱚᱸᱠᱚ ᱟᱹᱛᱠᱤᱨ ᱪᱟᱵᱟᱭᱮᱫ ᱠᱟᱱᱟ᱾ ᱛᱚᱵᱮ ᱱᱚᱣᱟ ᱨᱮᱱ ᱡᱤᱢᱮᱵᱟᱨ ᱫᱚ ᱚᱠᱚᱭ ᱠᱟᱱᱟᱭ? ᱥᱟᱫᱷᱩ ᱢᱟᱨᱰᱤ᱾ ᱥᱟᱫᱷᱩ ᱢᱟᱨᱰᱤ ᱪᱮᱫᱟᱜ ᱡᱤᱢᱮᱵᱟᱨ ᱤᱧ ᱴᱷᱮᱨᱟᱣ ᱫᱮ ᱠᱟᱱᱟ? ᱪᱮᱫᱟᱜ ᱤᱧ ᱢᱮᱱᱫᱟ ᱱᱚᱣᱟ ᱠᱟᱛᱷᱟ? ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭᱟ᱾ ᱠᱟᱨᱚᱱ ᱪᱮᱫᱟᱜ ᱥᱮ ᱱᱚᱣᱟ ᱡᱟᱦᱟᱸ ᱵᱷᱤᱰᱤᱭᱳᱴᱟ ᱠᱟᱱᱟ, ᱯᱷᱩᱴᱮᱡᱽᱴᱟ ᱠᱟᱱᱟ, ᱚᱸᱰᱮ ᱯᱨᱚᱢᱟᱱ ᱥᱮᱞᱮᱫ ᱥᱮ ᱚᱸᱰᱮᱱ ᱠᱚ ᱯᱟᱵᱽᱞᱤᱠ ᱡᱟᱦᱟᱸᱭ ᱢᱮᱱᱟᱜ ᱠᱚᱣᱟ, ᱩᱱᱠᱩ ᱠᱚ ᱞᱟᱹᱭᱮᱫ ᱠᱟᱱᱟ ᱱᱚᱣᱟ ᱨᱮᱱ ᱡᱤᱢᱮᱵᱟᱨ ᱫᱚ ᱥᱟᱫᱷᱩ ᱢᱟᱨᱰᱤ ᱠᱟᱱᱟᱭ᱾ ᱛᱚ ᱪᱮᱫ ᱞᱮᱠᱟᱛᱮ ᱡᱤᱢᱮᱵᱟᱨ ᱤᱧ ᱴᱷᱮᱨᱟᱣ ᱫᱮ ᱠᱟᱱᱟ, ᱱᱚᱣᱟ ᱦᱚᱸᱯᱮ ᱵᱟᱲᱟᱭ ᱫᱟᱲᱮᱭᱟᱜᱼᱟ᱾ ᱟᱨ ᱚᱠᱟᱨᱮ ᱜᱷᱚᱴᱟᱣ ᱠᱟᱱᱟ ᱱᱚᱣᱟ ᱜᱷᱚᱴᱚᱱᱟ, ᱱᱚᱣᱟ ᱦᱚᱸᱯᱮ ᱵᱟᱲᱟᱭ ᱫᱟᱲᱮᱭᱟᱜᱼᱟ᱾ ᱛᱚ ᱵᱷᱤᱰᱤᱭᱳ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ᱾ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸ ᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱛ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱ ᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱟᱯᱮ ᱤᱱᱴᱨᱳ ᱞᱮᱠᱟ ᱯᱮ ᱧᱮᱞ ᱠᱮᱫ ᱜᱮᱭᱟ, ᱥᱮ ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱠᱮᱫᱟ, ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ᱾ ᱛᱚᱵᱮ ᱱᱚᱣᱟ ᱡᱟᱦᱟᱸ ᱜᱷᱚᱴᱚᱱᱟ ᱠᱟᱛᱷᱟ ᱤᱧ ᱞᱟᱹᱭ ᱟᱯᱮ ᱠᱟᱱᱟ, ᱱᱚᱣᱟ ᱫᱚ ᱜᱷᱚᱴᱟᱣ ᱠᱟᱱᱟ, ᱦᱩᱭᱩᱜᱚᱜ ᱠᱟᱱᱟ ᱡᱷᱟᱲᱠᱷᱚᱸᱰ ᱯᱚᱱᱚᱛ ᱨᱮᱱᱟᱜ ᱥᱟᱦᱮᱵᱽᱜᱚᱸᱡᱽ ᱡᱮᱞᱟ ᱨᱮᱱᱟᱜ ᱵᱳᱨᱤᱭᱳ ᱯᱨᱚᱠᱷᱚᱸᱰ ᱨᱮᱱᱟᱜ ᱵᱟᱞᱤᱰᱤ ᱟᱛᱳ ᱨᱮ᱾ ᱦᱮᱸ ᱜᱟᱛᱮ ᱠᱚ, ᱵᱟᱝᱢᱟ ᱱᱚᱝᱠᱟ ᱠᱟᱛᱷᱟ ᱨᱮ ᱟᱸᱡᱚᱢᱚᱜ ᱠᱟᱱᱟ, ᱠᱤᱪᱷᱩ ᱫᱤᱱ ᱢᱟᱲᱟᱝ ᱨᱮ ᱚᱸᱰᱮ ᱢᱤᱫᱴᱟᱝ ᱠᱚᱢᱚᱴᱤ ᱠᱚᱲᱟ ᱦᱤᱥᱟᱹᱵ ᱞᱮᱠᱟᱛᱮ ᱢᱤᱫᱴᱟᱝ ᱵᱚᱞ ᱠᱷᱮᱞᱳᱰ ᱠᱚ ᱟᱹᱜᱩ ᱞᱮᱫᱟ, ᱟᱨ ᱚᱱᱟ ᱵᱚᱞ ᱠᱷᱮᱞᱳᱰ ᱨᱮ ᱵᱟᱝᱢᱟ ᱟᱸᱡᱚᱢᱚᱜ ᱠᱟᱱᱟ 3 ᱞᱟᱠᱷ ᱴᱟᱠᱟ ᱨᱮᱱᱟᱜ ᱠᱷᱮᱞ ᱛᱟᱦᱮᱸ ᱠᱟᱱᱟ, ᱟᱨ ᱥᱟᱶᱛᱮ ᱥᱟᱫᱷᱩ ᱢᱟᱨᱰᱤ ᱨᱮᱱ ᱡᱟᱦᱟᱸᱭ ᱴᱤᱢ ᱢᱮᱱᱟᱜ ᱠᱚᱣᱟ, ᱡᱟᱦᱟᱸᱭ ᱠᱤᱝ ᱯᱮᱥᱟᱨ ᱴᱤᱢ, ᱩᱱᱠᱩ ᱦᱤᱡᱩᱜ ᱨᱮᱱᱟᱜ ᱠᱟᱛᱷᱟ ᱛᱟᱦᱮᱸ ᱠᱟᱱᱟ, ᱥᱟᱶᱛᱮ ᱟᱭᱢᱟ ᱜᱚᱴᱮᱡ ᱱᱚᱝᱠᱟᱱ ᱴᱤᱢ ᱠᱚ ᱛᱟᱦᱮᱸ ᱠᱟᱱᱟ᱾ ᱢᱮᱱᱠᱷᱟᱱ ᱚᱸᱰᱮᱱᱟᱜ ᱴᱤᱠᱤᱴ ᱛᱟᱦᱮᱸ ᱠᱟᱱᱟ 50 ᱴᱟᱠᱟ ᱠᱟᱛᱮ, 50 ᱴᱟᱠᱟ ᱠᱟᱛᱮ, ᱴᱷᱤᱠ ᱜᱮᱭᱟ᱾ ᱛᱚᱵᱮ ᱟᱨ ᱜᱟᱛᱮ ᱠᱚ, ᱡᱟᱵ ᱠᱤᱝ ᱯᱮᱥᱟᱨ ᱴᱤᱢ ᱚᱸᱰᱮ ᱵᱟᱝ ᱠᱚ ᱥᱮᱴᱮᱨ ᱫᱟᱲᱮᱭᱟᱫᱟ ᱥᱮ ᱪᱟᱞᱟᱜ ᱥᱮᱴᱮᱨ ᱞᱟᱹᱜᱤᱫ ᱛᱮ ᱛᱷᱚᱲᱟ ᱠᱚ ᱞᱮᱴ ᱠᱮᱫᱟ, ᱥᱮ ᱩᱱᱠᱩ ᱡᱟᱦᱟᱸᱭ ᱧᱮᱧᱮᱞ ᱦᱚᱲ ᱠᱟᱱᱟ ᱠᱚ, ᱴᱨᱮᱱᱰ ᱯᱷᱚᱞᱳᱭᱤᱝ ᱠᱟᱱᱟ ᱠᱚ, ᱡᱟᱦᱟᱸᱭ ᱫᱚᱨᱥᱚᱠ ᱠᱟᱱᱟ ᱠᱚ, ᱩᱱᱠᱩ ᱡᱟᱵ ᱠᱚ ᱵᱟᱲᱟᱭ ᱠᱮᱫᱟ ᱟᱹᱣᱲᱤᱱᱟᱜ ᱛᱮ ᱵᱮᱯᱷᱟᱞᱛᱩ ᱵᱷᱟᱵᱮ ᱱᱚᱝᱠᱟ ᱠᱚ ᱪᱩᱜᱽᱞᱤ ᱠᱚ ᱮᱢᱟᱜ ᱠᱚᱣᱟ, ᱞᱟᱹᱭ ᱟᱠᱚ ᱡᱮ ᱵᱚᱞᱮ ᱠᱤᱝ ᱯᱮᱥᱟᱨ ᱴᱤᱢ ᱫᱚ ᱵᱟᱝ ᱠᱚ ᱦᱤᱡᱩᱜ ᱠᱟᱱᱟ, ᱭᱟᱱᱤ ᱠᱤ ᱥᱟᱫᱷᱩ ᱢᱟᱨᱰᱤ ᱵᱟᱭ ᱦᱤᱡᱩᱜ ᱠᱟᱱᱟ᱾ ᱛᱚ ᱥᱟᱫᱷᱩ ᱵᱟᱲᱟᱭ ᱠᱮᱫᱟ ᱥᱟᱫᱷᱩ ᱢᱟᱨᱰᱤ ᱵᱟᱭ ᱦᱤᱡᱩᱜ ᱠᱟᱱᱟ᱾ ᱮᱵᱟᱨ ᱡᱟᱵ ᱵᱟᱭ ᱦᱤᱡᱩᱜ ᱠᱟᱱᱟ ᱠᱚ ᱵᱟᱲᱟᱭ ᱠᱮᱫᱟ, ᱚᱱᱟ ᱛᱟᱭᱚᱢ ᱠᱷᱚᱱ ᱜᱮ ᱱᱟᱦᱟᱜ ᱦᱩᱲ ᱦᱟᱝᱜᱟᱢ ᱫᱚ ᱮᱛᱚᱦᱚᱵ ᱮᱱᱟ᱾ ᱠᱟᱨᱚᱱ ᱪᱮᱫᱟᱜ ᱥᱮ 50 ᱴᱟᱠᱟ ᱠᱟᱛᱮ ᱴᱤᱠᱤᱴ ᱠᱟᱴᱟᱣ ᱠᱟᱛᱮ ᱥᱟᱫᱷᱩ ᱢᱟᱨᱰᱤ ᱧᱮᱞᱮ ᱵᱟᱠᱷᱨᱟ ᱛᱮ ᱛᱮᱦᱮᱧ ᱩᱱᱠᱩ ᱚᱸᱰᱮ ᱠᱚ ᱥᱮᱴᱮᱨ ᱞᱮᱱᱟ᱾ ᱧᱤᱫᱟᱹ 2ᱴᱟ ᱠᱷᱚᱱ ᱚᱸᱰᱮ ᱫᱟᱠᱟ ᱩᱛᱩ ᱠᱟᱛᱮ ᱚᱸᱰᱮ ᱠᱚ ᱛᱟᱦᱮᱱ ᱠᱟᱱᱟ, ᱡᱮ ᱵᱚᱞᱮ ᱥᱟᱫᱷᱩ ᱢᱟᱨᱰᱤ ᱠᱚ ᱧᱮᱞᱮ ᱜᱮᱭᱟ, ᱱᱚᱝᱠᱟ ᱠᱟᱛᱷᱟ ᱨᱮ ᱟᱸᱡᱚᱢᱚᱜ ᱠᱟᱱᱟ᱾ ᱛᱚᱵᱮ ᱛᱤᱱᱟᱹᱜ ᱜᱟᱱ ᱥᱟᱹᱨᱤᱭᱟ ᱵᱟᱝ ᱥᱟᱹᱨᱤᱭᱟ ᱱᱟᱦᱟᱜ ᱰᱟᱭᱨᱮᱠᱴ ᱪᱟᱞᱟᱣ ᱠᱟᱛᱮ ᱫᱚ ᱵᱟᱝᱵᱚᱱ ᱧᱮᱞ ᱟᱠᱟᱫᱼᱟ, ᱢᱮᱱᱠᱷᱟᱱ ᱦᱚᱲᱟᱜ ᱠᱟᱛᱷᱟ ᱨᱮᱜᱮ ᱟᱸᱡᱚᱢᱚᱜ ᱠᱟᱱᱟ ᱱᱚᱝᱠᱟ᱾ ᱛᱚ ᱚᱱᱟᱛᱤᱧ ᱢᱮᱱᱟ, ᱡᱟᱦᱟᱸ ᱠᱞᱤᱯ ᱠᱟᱱᱟ, ᱯᱷᱩᱴᱮᱡᱽ ᱠᱟᱱᱟ, ᱚᱱᱟ ᱦᱟᱸᱜ ᱵᱚᱱ ᱧᱮᱞᱟ, ᱛᱚᱵᱮ ᱵᱚᱱ ᱵᱩᱡᱷᱟᱹᱣ ᱫᱟᱲᱮᱭᱟᱜᱼᱟ᱾ ᱛᱚ ᱚᱱᱟ अरे साला, बोरियो बालिडी। अरे साधु रन फैनिया। ᱚᱠᱚᱭ ᱤᱭᱟᱹ ᱛᱮᱢ ᱦᱮᱡ ᱠᱟᱱᱟ ᱚᱸᱰᱮ? ᱥᱟᱫᱷᱩ ᱤᱭᱟᱹ ᱛᱮ᱾ ᱟᱢ ᱫᱟ ᱚᱠᱚᱭ ᱤᱭᱟᱹ ᱛᱮᱢ ᱦᱮᱡ ᱠᱟᱱᱟ? ᱣᱟᱦ ᱨᱮ ᱣᱟᱦ᱾ ᱠᱮᱱ ᱥᱟᱫᱷᱩ ᱨᱮᱱ ᱯᱷᱮᱱ ᱡᱤ᱾ ᱟᱵᱮᱱ ᱚᱠᱚᱭ ᱤᱭᱟᱹ ᱛᱮᱵᱮᱱ ᱦᱮᱡ ᱠᱟᱱᱟ? 2 ᱵᱟᱡᱮ ᱧᱤᱫᱟᱹ? ᱤᱧ ᱢᱮᱱᱟ ᱜᱟᱛᱮ ᱠᱚ, ᱡᱮ ᱵᱚᱞᱮ ᱠᱷᱤᱞᱟᱲᱤᱭᱟᱜ ᱱᱚᱝᱠᱟ ᱫᱟᱢ, ᱱᱚᱝᱠᱟ ᱪᱟᱦᱟᱛ, ᱱᱚᱝᱠᱟ ᱦᱚᱸ ᱚᱵᱚᱥᱛᱷᱟ ᱦᱚᱲᱟᱜ ᱦᱩᱭ ᱟᱠᱟᱱᱟ᱾ ᱯᱷᱩᱴᱵᱚᱞ ᱠᱷᱮᱞ ᱯᱤᱪᱷᱚᱱ ᱨᱮ ᱥᱮ ᱠᱷᱮᱞᱳᱰ ᱯᱤᱪᱷᱚᱱ ᱨᱮ ᱱᱚᱝᱠᱟ ᱵᱚᱱ ᱯᱟᱜᱽᱞᱟᱣ ᱠᱟᱱᱟ, ᱱᱚᱝᱠᱟ ᱵᱚᱱ ᱯᱟᱜᱽᱞᱟᱣ ᱠᱟᱱᱟ᱾ ᱟᱨ ᱯᱟᱜᱽᱞᱟᱜ ᱫᱚᱨᱠᱟᱨ ᱠᱟᱱ ᱜᱮᱭᱟ ᱵᱚᱭᱦᱟ, ᱢᱮᱱᱠᱷᱟᱱ ᱥᱟᱶᱛᱮ ᱠᱷᱮᱞᱳᱰ ᱦᱚᱸ ᱡᱟᱹᱨᱩᱲ ᱠᱟᱱᱟ᱾ ᱢᱮᱱᱠᱷᱟᱱ ᱠᱷᱟᱹᱞᱤ ᱵᱚᱱ ᱧᱮᱞᱮᱫ ᱠᱟᱱᱟ, ᱟᱵᱚ ᱢᱟ ᱵᱟᱝ ᱵᱚᱱ ᱜᱟᱛᱮᱜ ᱠᱟᱱᱟ᱾ ᱪᱮᱫᱟᱜ ᱵᱟᱝ ᱵᱚᱱ ᱜᱟᱛᱮᱜ ᱠᱟᱱᱟ? ᱟᱵᱚ ᱦᱚᱸᱵᱚᱱ ᱜᱟᱛᱮᱜᱼᱟ, ᱢᱮᱱᱠᱷᱟᱱ ᱠᱷᱟᱹᱞᱤ ᱠᱷᱮᱞ ᱵᱚᱱ ᱧᱮᱞ ᱮᱫᱟ᱾ ᱪᱮᱫᱟᱜ ᱠᱷᱮᱞ ᱵᱚᱱ ᱧᱮᱞ ᱮᱫᱟ? ᱟᱵᱚ ᱦᱚᱸᱵᱚᱱ ᱜᱟᱛᱮᱜᱼᱟ, ᱮᱱᱠᱷᱟᱱ ᱟᱵᱚ ᱵᱚᱱ ᱪᱮᱫᱟ, ᱟᱵᱚ ᱨᱮᱱ ᱦᱚᱸ ᱚᱰᱤᱭᱮᱱᱥ ᱯᱷᱚᱞᱳᱣᱟᱨ ᱠᱚ ᱵᱟᱹᱲᱛᱤᱜᱼᱟ᱾ ᱡᱮᱭᱥᱮ ᱥᱟᱫᱷᱩ ᱢᱟᱨᱰᱤ ᱨᱮᱱ ᱯᱷᱚᱞᱳᱣᱟᱨ ᱱᱚᱝᱠᱟ ᱜᱚᱴᱟ ᱵᱷᱟᱨᱚᱛ ᱫᱤᱥᱚᱢ ᱨᱮ ᱢᱮᱱᱟᱜ ᱠᱚᱣᱟ᱾ ᱥᱟᱫᱷᱩ ᱢᱟᱨᱰᱤ ᱠᱷᱟᱹᱛᱤᱨ ᱛᱮ ᱛᱮᱦᱮᱧ ᱚᱸᱰᱮ ᱥᱟᱫᱷᱩ ᱢᱟᱨᱰᱤ ᱵᱟᱝ ᱠᱚ ᱧᱮᱞ ᱛᱤᱭᱟᱹᱜ ᱞᱮᱫᱮ ᱛᱮ ᱥᱮ ᱵᱟᱭ ᱦᱮᱡ ᱫᱟᱲᱮᱭᱟᱫᱟ ᱥᱮ ᱞᱮᱴ ᱮᱱ ᱠᱷᱟᱹᱛᱤᱨ ᱛᱮ ᱛᱮᱦᱮᱧ ᱚᱸᱰᱮ ᱱᱟᱦᱟᱜ ᱟᱹᱰᱤ ᱢᱟᱨᱟᱝ ᱛᱳᱲ ᱯᱷᱳᱲ, ᱟᱹᱰᱤ ᱢᱟᱨᱟᱝ ᱚᱸᱰᱮ ᱠᱷᱚᱭ ᱠᱷᱚᱛᱤ ᱦᱩᱭᱮᱱ ᱛᱟᱠᱚᱣᱟ ᱚᱸᱰᱮᱱ ᱠᱚ ᱵᱟᱞᱤᱰᱤ ᱟᱛᱳ ᱨᱮᱱ ᱠᱚᱢᱤᱴᱤ ᱠᱚᱲᱟᱣᱟᱜ ᱟᱹᱰᱤ ᱢᱟᱨᱟᱝ ᱠᱷᱚᱭ ᱠᱷᱚᱛᱤ ᱦᱩᱭᱱᱟ᱾ ᱥᱟᱹᱨᱤᱜᱮ ᱟᱹᱰᱤ ᱫᱩᱠ ᱟᱨ ᱵᱷᱟᱵᱽᱱᱟ ᱨᱮᱱᱟᱜ ᱠᱟᱛᱷᱟ ᱠᱟᱱᱟ ᱱᱚᱣᱟ ᱫᱚ᱾ ᱛᱚ ᱱᱚᱣᱟ ᱫᱚ ᱞᱟᱹᱠᱛᱤ ᱵᱟᱝ ᱛᱟᱦᱮᱸ ᱠᱟᱱᱟ, ᱢᱮᱱᱠᱷᱟᱱ ᱛᱷᱚᱲᱟ ᱜᱟᱱ ᱞᱮᱴ ᱦᱩᱭ ᱫᱟᱲᱮᱭᱟᱜᱼᱟ, ᱢᱮᱱᱠᱷᱟᱱ ᱠᱷᱮᱞ ᱫᱚ ᱦᱩᱭ ᱠᱚᱜ ᱜᱮᱭᱟ᱾ ᱢᱮᱱᱠᱷᱟᱱ ᱯᱟᱵᱽᱞᱤᱠ ᱦᱚᱲ ᱚᱠᱚᱭ ᱡᱮ ᱪᱩᱜᱽᱞᱤ ᱠᱮᱫ ᱠᱚᱣᱟ, ᱚᱠᱚᱭ ᱡᱮ ᱵᱟᱝ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ᱾ ᱢᱮᱱᱠᱷᱟᱱ ᱪᱩᱜᱽᱞᱤ ᱠᱷᱟᱹᱛᱤᱨ ᱱᱚᱝᱠᱟ ᱡᱮ ᱚᱸᱰᱮ ᱛᱟᱦᱮᱞᱠᱟ, ᱚᱸᱰᱮ ᱡᱮ ᱫᱷᱟᱢᱟᱞ ᱢᱟᱪᱟᱣᱱᱟ, ᱚᱸᱰᱮ ᱱᱚᱝᱠᱟ ᱵᱚᱞᱮ ᱜᱚᱱᱰᱚᱜᱳᱞ ᱡᱷᱟᱢᱮᱞᱟ ᱦᱩᱭᱱᱟ, ᱥᱟᱱᱟᱢ ᱠᱤᱪᱷᱩ ᱯᱮᱱᱰᱮᱞ ᱡᱟᱦᱟᱸ ᱛᱤᱱᱟᱹᱜ ᱥᱴᱮᱡ ᱠᱚ ᱛᱟᱦᱮᱸ ᱠᱟᱱᱟ, ᱢᱟᱭᱤᱠ ᱪᱚᱝ ᱠᱚ ᱛᱟᱦᱮᱸ ᱠᱟᱱᱟ, ᱰᱤᱡᱮ ᱛᱟᱦᱮᱸ ᱠᱟᱱᱟ, ᱪᱮᱭᱟᱨ ᱛᱟᱦᱮᱸ ᱠᱟᱱᱟ, ᱟᱨ ᱵᱤᱵᱷᱤᱱᱱᱚ ᱨᱚᱠᱚᱢ ᱡᱟᱵᱚᱛᱤᱭᱚ ᱡᱤᱱᱤᱥ ᱛᱟᱦᱮᱸ ᱠᱟᱱᱟ, ᱥᱟᱱᱟᱢ ᱠᱚ ᱛᱳᱲ ᱯᱷᱳᱲ ᱪᱟᱵᱟ ᱠᱮᱫᱟ, ᱨᱟᱹᱯᱩᱫ ᱪᱟᱵᱟ ᱠᱮᱫᱟ ᱠᱚ᱾ ᱛᱚᱵᱮ ᱤᱧᱟᱹᱜ ᱠᱟᱛᱷᱟ ᱛᱮ ᱛᱤᱱᱟᱹᱜ ᱜᱟᱱ ᱯᱟᱹᱛᱭᱟᱹᱜ ᱯᱮ ᱵᱟᱝ ᱯᱮ ᱯᱟᱹᱛᱭᱟᱹᱜᱼᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱪᱚᱞᱚ ᱮᱱᱠᱷᱟᱱ ᱚᱱᱟ ᱡᱟᱦᱟᱸ ᱠᱞᱤᱯ ᱢᱮᱱᱟᱜᱼᱟ ᱦᱩᱰᱤᱧ ᱫᱷᱟᱨᱟ ᱛᱮ ᱚᱱᱟ ᱵᱚᱱ ᱧᱮᱞᱟ, ᱟᱨ ᱵᱟᱝᱠᱷᱟᱱ ᱪᱮᱫ ᱦᱚᱸ ᱵᱟᱝ ᱯᱮ ᱯᱟᱹᱛᱭᱟᱹᱜᱼᱟ᱾ ᱛᱚ ᱪᱚᱞᱚ ᱛᱟᱦᱞᱮ ᱚᱱᱟ ᱦᱩᱰᱤᱧ ᱢᱟᱪᱷᱟ ᱵᱷᱤᱰᱤᱭᱳ ᱠᱞᱤᱯ ᱵᱚᱱ ᱧᱮᱞ ᱯᱟᱦᱞᱟ ᱠᱟᱜ ᱜᱮ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱧᱮᱞ ᱡᱚᱱᱚᱜ ᱯᱮ ᱢᱟ, ᱦᱟᱱᱮ ᱰᱤᱡᱮ ᱵᱚᱠᱥ ᱠᱚ ᱤᱫᱤᱭᱮᱫᱟ᱾ ᱦᱳᱭ, ᱦᱟᱱᱮ, ᱦᱟᱱᱮ, ᱢᱟ, ᱢᱟ ᱧᱮᱞ ᱡᱚᱱᱚᱜ ᱯᱮ᱾ ᱦᱟᱱᱮ ᱢᱟ ᱧᱮᱞ ᱡᱚᱱᱚᱜ ᱯᱮ, ᱰᱤᱡᱮ ᱠᱚ ᱤᱫᱤ ᱠᱮᱫᱟ, ᱦᱟᱱᱮ ᱢᱟ ᱱᱤᱛᱚᱜ ᱫᱚ ᱚᱲᱟᱜ ᱨᱮ ᱥᱟᱰᱮᱭᱟ ᱱᱤᱛᱚᱜ ᱫᱚ᱾ ᱟᱨ ᱰᱤᱡᱮ ᱠᱟᱱᱟ, ᱧᱮᱞ ᱫᱟᱲᱮᱭᱟᱜ ᱠᱟᱱᱟ ᱯᱮ, ᱰᱤᱡᱮ ᱥᱟᱱᱟᱢ ᱥᱳᱯᱷᱟ ᱠᱚ ᱥᱟᱱᱟᱢ ᱡᱮᱨᱮᱫ ᱪᱟᱵᱟ᱾ हैं कि डीजे तक को भी जला दिया गया है। टिकट देन। अरे साला, बोरियो बालिडी। ᱟᱨᱮ ᱥᱟᱫᱷᱩ ᱨᱮᱱ ᱯᱷᱮᱱ ᱭᱟ᱾ ᱚᱠᱚᱭ ᱤᱭᱟᱹ ᱛᱮᱢ ᱦᱮᱡ ᱠᱟᱱᱟ ᱚᱸᱰᱮ? ᱥᱟᱫᱷᱩ ᱤᱭᱟᱹ ᱛᱮ᱾ ᱟᱢ ᱫᱟ ᱚᱠᱚᱭ ᱤᱭᱟᱹ ᱛᱮᱢ ᱦᱮᱡ ᱠᱟᱱᱟ? ᱣᱟᱦ ᱨᱮ ᱣᱟᱦ᱾ ᱠᱮᱱ ᱥᱟᱫᱷᱩ ᱨᱮᱱ ᱯᱷᱮᱱ ᱡᱤ᱾ ᱟᱵᱮᱱ ᱚᱠᱚᱭ ᱤᱭᱟᱹ ᱛᱮᱵᱮᱱ ᱦᱮᱡ ᱠᱟᱱᱟ? 2 ᱵᱟᱡᱮ ᱧᱤᱫᱟᱹ? पहली बार साधु मरंडी साहेबगंज आए थे, बोरियो आए थे, लेकिन उन्होंने ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ, ᱟᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚ ᱱᱚᱜᱼᱚ ᱱᱚᱣᱟ ᱛᱮᱜᱮ ᱤᱧ ᱫᱚᱧ ᱢᱮᱱᱮᱫ ᱛᱟᱦᱮᱱᱟ ᱡᱮ ᱵᱚᱞᱮ ᱥᱟᱫᱷᱩ ᱢᱟᱨᱰᱤ ᱜᱮ ᱡᱮ ᱵᱚᱞᱮ ᱱᱚᱣᱟ ᱨᱮᱱ ᱫᱟᱭ ᱫᱚ, ᱠᱟᱨᱚᱱ ᱪᱮᱫᱟᱜ ᱥᱮ ᱥᱟᱫᱷᱩ ᱢᱟᱨᱰᱤ ᱛᱤᱦᱤᱧ ᱚᱸᱰᱮ ᱴᱟᱭᱤᱢ ᱨᱮ ᱵᱟᱝ ᱮ ᱥᱮᱴᱮᱨ ᱞᱮᱱ ᱠᱷᱟᱹᱛᱤᱨ ᱛᱮ ᱛᱤᱦᱤᱧ ᱩᱱᱟᱹᱜ ᱜᱟᱱ ᱛᱳᱲᱯᱷᱳᱲ ᱦᱩᱭᱱᱟ, ᱩᱱᱟᱹᱜ ᱜᱟᱱ ᱨᱟᱹᱯᱩᱫ ᱦᱩᱭᱱᱟ, ᱠᱩᱢᱵᱽᱲᱩ ᱦᱩᱭᱱᱟ, ᱰᱟᱹᱠᱟᱹᱛ ᱦᱩᱭᱱᱟ, ᱥᱟᱱᱟᱢᱟᱜ ᱵᱚᱱ ᱢᱮᱱ ᱫᱟᱲᱮᱭᱟᱜᱼᱟ᱾ ᱠᱟᱨᱚᱱ ᱩᱱᱠᱩ ᱠᱚᱢᱤᱴᱤ ᱠᱚᱲᱟ ᱡᱟᱦᱟᱸᱭ ᱥᱟᱫᱷᱩ ᱢᱟᱨᱰᱤ ᱟᱹᱜᱩᱭ ᱠᱚ ᱢᱮᱱ ᱞᱮᱫᱟ, ᱢᱮᱱᱠᱷᱟᱱ ᱴᱟᱭᱤᱢ ᱨᱮ ᱵᱟᱭ ᱦᱮᱡ ᱫᱟᱲᱮᱭᱟᱫᱟ ᱛᱮ, ᱟᱫᱚ ᱪᱮᱫ ᱵᱚᱱ ᱢᱮᱱᱟ, ᱟᱹᱰᱤ ᱫᱩᱠ ᱨᱮᱱᱟᱜ ᱠᱟᱛᱷᱟ ᱱᱚᱣᱟ ᱫᱚ, ᱟᱹᱰᱤ ᱛᱮ ᱫᱩᱠᱠᱷᱚ ᱵᱩᱡᱷᱟᱹᱜ ᱠᱟᱱᱟ᱾ ᱠᱟᱨᱚᱱ ᱩᱱᱠᱩ ᱠᱚᱢᱤᱴᱤ ᱠᱚᱲᱟᱣᱟᱜ ᱱᱚᱝᱠᱟ ᱠᱷᱚᱛᱤᱭᱮᱱᱟ, ᱱᱚᱝᱠᱟ ᱠᱷᱚᱛᱤᱭᱮᱱᱟ, ᱟᱹᱰᱤ ᱠᱟᱡᱟᱠ ᱜᱮ ᱠᱷᱚᱛᱤᱭᱮᱱᱟ᱾ ᱢᱮᱱᱠᱷᱟᱱ ᱪᱮᱠᱟᱭᱟᱢ ᱵᱚᱭᱦᱟ, ᱠᱷᱚᱛᱤ ᱠᱟᱛᱮ ᱦᱚᱸ ᱪᱮᱫ ᱮᱢ ᱢᱮᱱᱟ? ᱴᱟᱭᱤᱢ ᱴᱮᱵᱤᱞ ᱩᱱᱠᱩ ᱥᱟᱵ ᱫᱚᱨᱠᱟᱨ ᱛᱟᱦᱮᱸ ᱠᱟᱱ ᱛᱟᱠᱚᱣᱟ, ᱟᱨ ᱩᱱᱠᱩ ᱯᱟᱵᱽᱞᱤᱠ ᱦᱚᱸ ᱡᱟᱦᱟᱸᱭ ᱚᱰᱤᱭᱮᱱᱥ ᱠᱚ ᱢᱮᱱᱟᱜ ᱠᱚᱣᱟ, ᱡᱟᱦᱟᱸᱭ ᱧᱮᱧᱮᱞ ᱦᱚᱲ ᱢᱮᱱᱟᱜ ᱠᱚᱣᱟ, ᱩᱱᱠᱩ ᱦᱚᱸ ᱫᱷᱳᱨᱡᱚ ᱫᱷᱚᱨᱟᱣ ᱠᱟᱛᱮ ᱛᱟᱦᱮᱱ ᱞᱟᱹᱠᱛᱤ ᱛᱟᱦᱮᱸ ᱠᱟᱱ ᱛᱟᱠᱚᱣᱟ᱾ ᱢᱮᱱᱠᱷᱟᱱ ᱫᱷᱳᱨᱡᱚ ᱥᱚᱠᱛᱤ ᱡᱟᱵ ᱠᱚ ᱟᱫ ᱠᱮᱫᱟ, ᱡᱟᱵ ᱠᱚ ᱵᱟᱲᱟᱭ ᱠᱮᱫᱟ ᱥᱟᱫᱷᱩ ᱢᱟᱨᱰᱤ ᱵᱟᱭ ᱦᱤᱡᱩᱜ ᱠᱟᱱᱟ, ᱟᱨ ᱩᱱᱠᱩ ᱚᱰᱤᱭᱮᱱᱥ, ᱩᱱᱠᱩ ᱡᱟᱦᱟᱸᱭ ᱯᱟᱵᱽᱞᱤᱠᱟᱜ ᱫᱤᱢᱟᱜᱽ ᱫᱚ ᱠᱷᱟᱨᱟᱯ ᱪᱟᱵᱟᱭᱮᱱᱟ, ᱟᱨ ᱤᱱᱟᱹ ᱯᱚᱨᱮ ᱨᱟᱹᱯᱩᱫ ᱠᱚ ᱮᱛᱚᱦᱚᱵ ᱠᱮᱫᱟ᱾ ᱛᱚ ᱚᱱᱟᱛᱤᱧ ᱢᱮᱱᱫᱟ ᱥᱟᱫᱷᱩ ᱢᱟᱨᱰᱤ ᱜᱮ ᱱᱚᱣᱟ ᱨᱮᱱ ᱫᱟᱭ ᱫᱚ, ᱠᱟᱨᱚᱱ ᱪᱮᱫᱟᱜ ᱥᱮ ᱴᱟᱭᱤᱢ ᱨᱮ ᱥᱟᱫᱷᱩ ᱢᱟᱨᱰᱤ ᱵᱟᱭ ᱦᱮᱡ ᱞᱮᱱ ᱠᱷᱟᱹᱛᱤᱨ ᱛᱮ ᱱᱚᱣᱟ ᱠᱚ ᱫᱚᱥᱟ ᱦᱩᱭ ᱠᱟᱱᱟ᱾ ᱥᱟᱫᱷᱩ ᱢᱟᱨᱰᱤ ᱞᱟᱦᱟ ᱨᱮ ᱡᱩᱫᱤ ᱦᱮᱡ ᱠᱚᱜᱼᱟ, ᱛᱟᱦᱚᱞᱮ ᱫᱚ ᱱᱚᱣᱟ ᱫᱚᱥᱟ ᱵᱟᱝ ᱦᱩᱭ ᱠᱚᱜᱼᱟ᱾ ᱛᱚ ᱚᱱᱟᱜᱤᱧ ᱢᱮᱱᱟ, ᱥᱟᱫᱷᱩ ᱢᱟᱨᱰᱤ ᱫᱚ ᱱᱚᱣᱟ ᱨᱮᱱ ᱡᱤᱢᱢᱮᱵᱟᱨ ᱠᱟᱱᱟ, ᱠᱟᱨᱚᱱ ᱪᱮᱫᱟᱜ ᱥᱟᱫᱷᱩ ᱢᱟᱨᱰᱤ ᱠᱷᱟᱹᱛᱤᱨ ᱛᱮᱜᱮ ᱱᱚᱣᱟ ᱠᱚᱫᱚ ᱦᱩᱭᱩᱜ ᱠᱟᱱᱟ᱾ ᱥᱟᱫᱷᱩ ᱢᱟᱨᱰᱤ ᱧᱮᱞᱮ ᱠᱟᱨᱚᱱᱟᱜ ᱛᱮ, ᱧᱟᱯᱟᱢᱚᱜ ᱠᱷᱟᱹᱛᱤᱨ ᱛᱮ, ᱩᱱᱤᱭᱟᱜ ᱠᱷᱮᱞ ᱧᱮᱞ ᱵᱟᱠᱷᱨᱟ ᱛᱮ, ᱩᱱᱤ ᱥᱚᱸᱜᱮ ᱠᱟᱛᱷᱟ ᱨᱚᱲ ᱵᱟᱠᱷᱨᱟ ᱛᱮ ᱜᱚᱴᱟ ᱫᱤᱥᱚᱢ ᱨᱮᱱ ᱦᱚᱲ ᱚᱸᱰᱮ ᱵᱳᱨᱤᱭᱳ ᱨᱮᱠᱚ, ᱵᱟᱞᱤᱰᱤ ᱟᱛᱳ ᱨᱮᱠᱚ ᱡᱟᱣᱨᱟ ᱞᱮᱱᱟ, ᱢᱮᱱᱠᱷᱟᱱ ᱥᱟᱫᱷᱩ ᱢᱟᱨᱰᱤ ᱵᱟᱭ ᱥᱮᱴᱮᱨ ᱞᱮᱱᱟ᱾ ᱟᱨ ᱴᱤᱠᱤᱴ ᱨᱮᱱᱟᱜ ᱢᱩᱞᱞᱚ ᱠᱚ ᱦᱟᱛᱟᱣ ᱠᱟᱜᱼᱟ 50 ᱴᱟᱠᱟ ᱠᱟᱛᱮ᱾ ᱛᱚᱵᱮ ᱱᱚᱣᱟ ᱫᱚ ᱜᱟᱞᱟᱛ ᱠᱟᱱᱟ ᱵᱚᱭᱦᱟ, ᱴᱟᱭᱤᱢ ᱨᱮ ᱦᱤᱡᱩᱜ ᱫᱚᱨᱠᱟᱨ ᱠᱟᱱᱟ᱾ ᱠᱟᱛᱷᱟ ᱵᱟᱭ ᱠᱟᱛᱷᱟ, ᱯᱟᱵᱽᱞᱤᱠ ᱦᱚᱸ ᱵᱩᱡᱷᱟᱹᱣ ᱡᱟᱹᱨᱩᱲ ᱠᱟᱱᱟ᱾ ᱢᱮᱱᱠᱷᱟᱱ ᱪᱮᱫ ᱵᱚᱱ ᱢᱮᱱᱟ, ᱟᱵᱚ ᱫᱚ ᱚᱠᱟᱴᱟᱜ ᱦᱚᱸ ᱵᱟᱝᱵᱚᱱ ᱢᱮᱱ ᱫᱟᱲᱮᱭᱟᱜ ᱠᱟᱱᱟ᱾ ᱢᱮᱱᱠᱷᱟᱱ ᱱᱚᱣᱟ ᱠᱚ ᱪᱮᱛᱟᱱ ᱛᱮ ᱟᱯᱮᱭᱟᱜ ᱜᱮ ᱡᱟᱦᱟᱱᱟᱜ ᱚᱯᱤᱱᱤᱭᱚᱱ, ᱨᱟᱭ ᱛᱟᱦᱮᱱᱟ, ᱱᱤᱭᱟᱹ ᱛᱮ ᱠᱚᱢᱮᱱᱴ ᱢᱟᱫᱽᱫᱷᱚᱢ ᱛᱮ ᱟᱯᱮ ᱯᱮ ᱵᱟᱲᱟᱭ ᱦᱚᱪᱚ ᱵᱚᱱᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾